ᱡᱚᱦᱟᱨ ᱥᱟᱱᱟᱢ ᱠᱚᱜᱮ, ᱤᱧᱟᱹᱜ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ, ᱤᱧ ᱦᱚᱸ ᱟᱹᱰᱤ ᱱᱟᱯᱟᱭ ᱢᱤᱱᱟᱹᱧᱟ᱾ ᱡᱷᱤᱨᱤ ᱚᱢᱤᱛᱟ ᱟᱨ ᱤᱧ ᱞᱮ ᱪᱟᱞᱟᱜ ᱠᱟᱱ ᱛᱟᱦᱮᱸ ᱫᱚ ᱯᱳᱥ ᱢᱮᱞᱟ ᱧᱮᱞ᱾ ᱮᱠᱪᱩᱭᱮᱞᱤ ᱫᱤᱱᱟᱹᱢᱟᱱ ᱞᱮ ᱪᱟᱞᱟᱜ ᱠᱟᱱᱟ, ᱧᱤᱫᱟᱹ ᱫᱚ ᱯᱨᱚᱪᱩᱨ ᱵᱷᱤᱲᱚᱜ ᱠᱟᱱᱟ, ᱡᱟᱦᱟᱸ ᱠᱤᱨᱤᱧ ᱠᱚ ᱵᱟᱞᱮ ᱫᱟᱲᱮᱭᱟᱜ ᱠᱟᱱᱟ ᱪᱮᱫ ᱦᱚᱸ᱾ ᱛᱚ ᱪᱟᱞᱟᱣ ᱪᱟᱞᱟᱣ ᱛᱮ ᱱᱚᱣᱟ ᱫᱚ ᱦᱩᱭᱩᱜ ᱠᱟᱱᱟ ᱥᱮᱱᱴᱨᱟᱞ ᱞᱟᱭᱵᱨᱮᱨᱤ ᱨᱮᱱᱟᱜ ᱜᱮᱴ, ᱵᱩᱥᱩᱵ ᱛᱮᱠᱚ ᱥᱟᱡᱟᱣ ᱟᱠᱟᱫ ᱛᱟᱦᱮᱸᱫ ᱠᱚ ᱟᱹᱰᱤ ᱪᱮᱦᱨᱟ, ᱟᱨ ᱦᱟᱴᱟᱜ ᱨᱮ 1, 2 ᱚᱱᱠᱟ ᱚ ᱟ ᱠᱚ ᱚᱞ ᱛᱟᱦᱮᱸ ᱠᱟᱱᱟ᱾ ᱡᱷᱤᱨᱤ ᱨᱮᱱ ᱢᱤᱫᱴᱮᱱ ᱜᱟᱛᱮᱭ ᱦᱮᱡ ᱞᱮᱱᱟ, ᱩᱱᱤᱭᱟᱜ ᱥᱟᱭᱠᱮᱞ ᱵᱤᱥᱱᱩ ᱴᱷᱮᱱ ᱞᱮ ᱫᱚᱦᱚ ᱦᱚᱴᱚ ᱠᱟᱜ ᱠᱟᱱᱟ, ᱠᱟᱨᱚᱱ ᱜᱮᱨᱮᱡᱽ ᱨᱮ ᱫᱚᱦᱚ ᱞᱮᱠᱟ ᱯᱚᱭᱥᱟ ᱵᱟᱹᱱᱩᱜ ᱛᱟᱞᱮᱭᱟ ᱟᱨᱠᱤ᱾ ᱛᱚ ᱡᱟᱜᱮ ᱱᱚᱣᱟ ᱫᱚ ᱦᱩᱭᱩᱜ ᱠᱟᱱᱟ ᱢᱮᱞᱟ, ᱢᱟᱱᱮ ᱵᱚᱞᱚ ᱞᱮᱱᱟᱞᱮ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱫᱚ ᱩᱱᱟᱹᱜ ᱵᱷᱤᱲ ᱵᱟᱝ ᱛᱟᱦᱮᱸ ᱠᱟᱱᱟ, ᱫᱤᱱᱟᱹᱢᱟᱱ ᱛᱚ ᱩᱱᱟᱹᱜ ᱫᱚ ᱵᱷᱤᱲ ᱵᱟᱹᱱᱩᱜᱼᱟ᱾ ᱟᱨ ᱱᱚᱰᱮ ᱫᱚ ᱥᱯᱳᱨᱴᱥ ᱠᱚ ᱦᱩᱭᱩᱜ ᱠᱟᱱ ᱛᱟᱦᱮᱸ ᱫᱚ, ᱢᱟᱱᱮ ᱥᱟᱱᱛᱟᱲ ᱠᱚᱠᱚ ᱯᱚᱨᱤᱪᱟᱞᱚᱱᱟᱭᱮᱫ ᱛᱟᱦᱮᱸᱫ, ᱢᱮᱱᱠᱷᱟᱱ ᱯᱟᱨᱴᱤᱥᱤᱯᱮᱴ ᱫᱚ ᱡᱚᱛᱚ ᱦᱚᱲ ᱠᱚ ᱯᱟᱨᱴᱤᱥᱤᱯᱮᱴ ᱠᱮᱭᱟ᱾ ᱟᱹᱰᱤ ᱟᱭᱢᱟ ᱨᱚᱠᱚᱢ ᱠᱷᱮᱞ ᱛᱟᱦᱮᱸ ᱠᱟᱱᱟ, ᱡᱮᱢᱚᱱ ᱫᱚᱲᱤ ᱴᱟᱱᱟᱴᱟᱱᱤ, ᱴᱩᱠᱩᱡ ᱫᱟᱞ, ᱥᱯᱩᱱ ᱨᱮᱥ, ᱛᱟᱨᱯᱚᱨᱮ ᱠᱟᱹᱴᱤᱡ ᱜᱤᱫᱽᱨᱟᱹ ᱵᱤᱥᱠᱩᱴ ᱫᱟᱹᱲ, ᱚᱱᱠᱟ ᱟᱹᱰᱤ ᱟᱭᱢᱟ ᱨᱚᱠᱚᱢ ᱠᱷᱮᱞ ᱛᱟᱦᱮᱸ ᱠᱟᱱᱟ᱾ ᱟᱨ ᱤᱧ ᱟᱨ ᱡᱷᱤᱨᱤ ᱨᱮᱫᱚ ᱴᱩᱠᱩᱡ ᱫᱤᱯᱤᱞ ᱟᱨ ᱥᱯᱩᱱ ᱨᱮᱥ ᱨᱮ ᱧᱩᱛᱩᱢ ᱞᱤᱧ ᱮᱢ ᱞᱮᱫᱟ, ᱠᱤᱱᱛᱩ ᱫᱩᱨᱵᱷᱟᱜᱽᱜᱚ ᱵᱚᱥᱚᱛᱚ ᱚᱠᱟᱴᱟᱜ ᱦᱚᱸ ᱵᱟᱹᱞᱤᱧ ᱫᱟᱲᱮ ᱟᱠᱟᱫ ᱛᱟᱦᱮᱸᱫ ᱞᱤᱧ᱾ ᱮᱠᱪᱩᱭᱮᱞᱤ ᱤᱧ ᱫᱚ ᱱᱚᱣᱟ ᱢᱟᱲᱟᱝ ᱛᱮᱫᱚ ᱵᱟᱹᱧ ᱠᱷᱮᱞ ᱵᱟᱲᱟ ᱟᱠᱟᱫᱟ ᱚᱱᱠᱟ ᱫᱚ᱾ ᱪᱮᱫ ᱠᱚ ᱞᱟᱹᱭᱟ, ᱥᱠᱩᱞ ᱨᱮ ᱢᱤᱫ ᱫᱷᱟᱣ ᱤᱧ ᱯᱟᱨᱴᱤᱥᱤᱯᱮᱴ ᱞᱮᱫᱟ, ᱢᱮᱱᱠᱷᱟᱱ ᱤᱧ ᱫᱚ ᱢᱟᱱᱮ ᱠᱷᱮᱞ ᱥᱮᱫ ᱫᱚ ᱩᱱᱟᱹᱜ ᱴᱟᱱ ᱠᱚ ᱵᱟᱹᱱᱩᱜ ᱛᱤᱧᱟᱹ ᱟᱨᱠᱤ, ᱵᱚᱨᱟᱵᱚᱨ ᱜᱮ ᱵᱟᱝ ᱛᱟᱦᱮᱸ ᱠᱟᱱ ᱛᱤᱧᱟᱹ᱾ ᱟᱨ ᱢᱤᱫᱴᱮᱱ ᱜᱷᱚᱴᱚᱱᱟ, ᱴᱩᱠᱩᱡ ᱫᱤᱯᱤᱞ ᱠᱟᱛᱮ ᱤᱧ ᱫᱚ ᱚᱨᱫᱷᱮᱠ ᱫᱩᱨ ᱪᱟᱞᱟᱣ ᱠᱟᱛᱮ ᱜᱮ ᱴᱩᱠᱩᱡ ᱫᱚ ᱧᱩᱨᱦᱩ ᱞᱮᱱ ᱛᱤᱧᱟᱹ᱾ ᱥᱟᱵ ᱫᱟᱨᱟᱢ ᱞᱤᱫᱟᱹᱧ, ᱢᱮᱱᱠᱷᱟᱱ ᱧᱩᱨᱦᱩ ᱞᱮᱱ ᱛᱤᱧᱟᱹ ᱟᱨᱠᱤ᱾ ᱵᱟᱹᱧ ᱪᱟᱞᱟᱣ ᱫᱟᱲᱮ ᱟᱠᱟᱫ ᱛᱟᱦᱮᱸᱫ ᱫᱚᱢᱮ ᱥᱟᱺᱜᱤᱧ ᱫᱚ᱾ ᱵᱟᱨ ᱡᱟᱸᱜᱟᱧ ᱞᱟᱦᱟ ᱠᱟᱫᱟ, ᱴᱩᱠᱩᱡ ᱧᱩᱨᱦᱩ ᱟᱠᱟᱱ ᱛᱤᱧᱟᱹ᱾ ᱛᱚ ᱡᱟᱠ ᱜᱮ, ᱱᱚᱰᱮ ᱢᱤᱫᱴᱮᱱ ᱢᱚᱡᱟᱨ ᱜᱷᱚᱴᱚᱱᱟ ᱛᱟᱦᱮᱸ ᱠᱟᱱᱟ ᱠᱤ, ᱥᱯᱩᱱ ᱨᱮᱥ ᱡᱚᱠᱷᱚᱱ ᱤᱧ ᱟᱨ ᱡᱷᱤᱨᱤ ᱫᱚ ᱠᱟᱹᱴᱤᱡ ᱜᱤᱫᱽᱨᱟᱹ ᱥᱟᱞᱟᱜ ᱠᱚ ᱫᱟᱹᱲ ᱦᱚᱪᱚ ᱞᱮᱫ ᱞᱤᱧᱟ ᱠᱚ, ᱠᱟᱨᱚᱱ ᱢᱟᱱᱮ ᱵᱟᱱᱟ ᱦᱚᱲ ᱜᱮ ᱠᱟᱹᱴᱤᱡ ᱠᱟᱹᱴᱤᱡ ᱛᱮᱞᱤᱧ ᱧᱮᱞᱚᱜ ᱠᱟᱱ ᱛᱟᱦᱮᱸᱫ᱾ ᱛᱟᱨᱯᱚᱨᱮ ᱚᱱᱠᱟ ᱚᱱᱠᱟᱛᱮ ᱟᱞᱮᱭᱟᱜ ᱥᱯᱩᱱ ᱨᱮᱥ ᱦᱩᱭ ᱞᱮᱱᱟ, ᱡᱟᱦᱟᱸ ᱨᱮᱫᱚ ᱤᱧ ᱟᱹᱰᱤᱴᱟ ᱜᱤᱧ ᱥᱮᱴᱮᱨ ᱞᱮᱫᱟ, ᱢᱟᱱᱮ ᱯᱷᱟᱥᱴ ᱤᱭᱟᱹ ᱥᱮᱴᱮᱨ ᱞᱮᱫᱟᱹᱧ, ᱢᱮᱱᱠᱷᱟᱱ ᱫᱩᱨᱵᱷᱟᱜᱽᱜᱚ ᱵᱚᱥᱚᱛᱚ ᱥᱯᱩᱱ ᱧᱩᱨᱦᱩᱭᱮᱱ ᱛᱤᱧᱟᱹ᱾ ᱫᱚᱢᱮᱧ ᱛᱟᱲᱟᱦᱩᱲᱟᱹᱭᱮᱱᱟ, ᱛᱚ ᱧᱩᱨᱦᱩᱭᱮᱱ ᱛᱤᱧᱟᱹ᱾ ᱡᱷᱤᱨᱤ ᱨᱮᱭᱟᱜ ᱫᱚ ᱟᱹᱰᱤ ᱢᱟᱲᱟᱝ ᱨᱮᱜᱮ ᱧᱩᱨᱦᱩ ᱞᱮᱱ ᱛᱟᱭᱟ᱾ ᱠᱤᱱᱛᱩ ᱴᱷᱤᱠ ᱜᱮᱭᱟ, ᱢᱟᱱᱮ ᱛᱤᱥ ᱦᱚᱸ ᱵᱟᱢ ᱯᱟᱨᱴᱤᱥᱤᱯᱮᱴᱟ, ᱴᱟᱴᱠᱟᱢ ᱯᱟᱨᱴᱤᱥᱤᱯᱮᱴᱟ, ᱛᱚ ᱱᱚᱝᱠᱟ ᱫᱚ ᱦᱩᱭᱩᱜ ᱜᱮᱭᱟ᱾ ᱠᱷᱮᱞ ᱨᱮᱢᱟ ᱦᱟᱨ ᱡᱤᱛ ᱫᱚ ᱢᱮᱱᱟᱜ ᱜᱮᱭᱟ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱜᱚᱫᱟ ᱛᱮ ᱫᱟᱞ ᱢᱤᱫᱴᱟᱝ ᱠᱷᱮᱞ, ᱡᱟᱦᱟᱸ ᱫᱚ ᱚᱱᱟ ᱡᱟᱦᱟᱸ ᱢᱟᱫ ᱛᱟᱦᱮᱸ ᱠᱟᱱᱟ, ᱚᱱᱟ ᱢᱟᱫ ᱨᱮ ᱡᱟᱦᱟᱸᱭ ᱛᱤᱱ ᱜᱷᱟᱹᱲᱤᱡ ᱢᱟᱱᱮ ᱚᱱᱟ ᱢᱟᱫ ᱪᱮᱛᱟᱱ ᱵᱷᱚᱨ ᱠᱟᱛᱮ ᱛᱟᱦᱮᱸ ᱫᱟᱲᱮᱭᱟᱜᱼᱟ, ᱩᱱᱤ ᱵᱮᱞᱮᱱᱥ ᱮ ᱫᱚᱦᱚ ᱠᱮᱭᱟ, ᱩᱱᱤᱜᱮ ᱡᱤᱛᱟᱹᱜ ᱟᱭ᱾ ᱠᱤᱱᱛᱩ ᱢᱤᱫᱴᱟᱝ ᱠᱟᱛᱷᱟ, ᱱᱚᱣᱟ ᱠᱷᱮᱞ ᱨᱮ ᱢᱟᱱᱮ ᱢᱤᱫᱴᱟᱝ ᱵᱟᱨ ᱦᱚᱲ ᱠᱤᱱ ᱠᱷᱮᱞ ᱠᱮᱫᱟ, ᱡᱟᱦᱟᱸ ᱫᱚ ᱦᱩᱭᱩᱜ ᱠᱟᱱᱟ ᱢᱟᱱᱮ ᱮᱛᱚ ᱨᱟᱜᱟᱨᱟᱜᱤ ᱠᱤᱱ ᱠᱷᱮᱞ ᱠᱮᱫᱟ, ᱢᱟᱱᱮ ᱩᱱ ᱡᱚᱠᱷᱚᱱ ᱚᱱᱟ ᱮᱛᱚ ᱢᱤᱫᱴᱟᱝ ᱵᱟᱡᱮ ᱥᱤᱪᱩᱭᱮᱥᱚᱱ ᱠᱤᱱ ᱠᱨᱤᱭᱮᱴ ᱞᱮᱫᱟ, ᱢᱟᱱᱮ ᱠᱷᱩᱵ ᱵᱟᱡᱮ ᱟᱨᱠᱤ ᱟᱹᱭᱠᱟᱹᱣ ᱞᱮᱱᱟ᱾ ᱛᱚᱠᱷᱚᱱ ᱠᱷᱮᱞ ᱩᱱᱟᱹᱜ ᱥᱤᱨᱤᱭᱟᱥ ᱵᱷᱟᱵᱮ ᱵᱟᱝ ᱦᱟᱛᱟᱣ ᱜᱮ ᱵᱩᱜᱤᱭᱟ᱾ ᱛᱚ ᱡᱟᱜᱮ ᱠᱷᱮᱞ ᱠᱚ ᱧᱮᱞ ᱵᱟᱲᱟ ᱠᱟᱛᱮ ᱤᱧ ᱟᱨ ᱨᱩᱢᱤ ᱫᱚᱞᱤᱧ ᱵᱚᱞᱚ ᱞᱮᱱᱟ ᱢᱮᱞᱟ ᱥᱮᱫ, ᱠᱟᱨᱚᱱ ᱚᱞᱨᱮᱰᱤ 4:30 ᱚᱱᱠᱟ ᱵᱟᱡᱟᱣ ᱟᱠᱟᱱ ᱛᱟᱦᱮᱸ ᱫᱚ᱾ ᱚᱱᱟ ᱦᱚᱛᱮᱡ ᱛᱮ ᱞᱚᱜᱚᱱ ᱢᱟᱪᱷᱟ ᱢᱮᱞᱟ ᱨᱮ ᱵᱚᱞᱚ ᱠᱟᱛᱮ ᱡᱤᱱᱤᱥ ᱠᱚ ᱦᱟᱛᱟᱣ ᱦᱩᱭᱩᱜᱼᱟ, ᱠᱟᱨᱚᱱ ᱯᱨᱚᱪᱩᱨ ᱩᱱᱫᱚ ᱵᱷᱤᱲ, ᱢᱟᱱᱮ ᱩᱱᱫᱚ ᱟᱫᱚ ᱦᱚᱲ ᱠᱚᱠᱚ ᱦᱤᱡᱩᱜ ᱠᱟᱱᱟ, ᱵᱷᱤᱲᱚᱜ ᱠᱟᱱ ᱛᱟᱦᱮᱸ ᱫᱚ᱾ ᱟᱨ ᱱᱚᱰᱮ ᱦᱚᱸ ᱚᱱᱟ ᱡᱟᱦᱟᱸ ᱥᱳᱭᱮᱴᱟᱨ ᱠᱚᱯᱮ ᱧᱮᱞ ᱮᱫᱟ, ᱱᱚᱣᱟ ᱠᱚᱫᱚ 150 ᱠᱟᱛᱮ ᱫᱟᱢ ᱛᱟᱦᱮᱸ ᱠᱟᱱᱟ᱾ ᱢᱟᱱᱮ ᱯᱟᱛᱞᱟ ᱜᱮ ᱛᱟᱦᱮᱸ ᱠᱟᱱᱟ, ᱠᱤᱱᱛᱩ 150 ᱴᱟᱠᱟ ᱯᱚᱠᱠᱷᱮ ᱫᱚ ᱴᱷᱤᱠ ᱴᱷᱟᱠ ᱛᱟᱦᱮᱸ ᱠᱟᱱᱟ᱾ ᱡᱟᱢᱟ ᱦᱚᱸ 150 ᱴᱟᱠᱟ ᱛᱮ ᱵᱟᱨᱭᱟ ᱧᱟᱢᱚᱜ ᱠᱟᱱ ᱛᱟᱦᱮᱸ ᱫᱚ᱾ ᱟᱨ ᱱᱚᱰᱮ ᱡᱟᱦᱟᱸ ᱠᱚᱢᱚᱨ ᱵᱚᱱᱫᱷᱚᱱᱤ ᱠᱚ, ᱢᱟᱱᱮ ᱱᱚᱰᱮᱱᱟᱜ ᱡᱚᱛᱚ ᱡᱤᱱᱤᱥ ᱜᱮ 100 ᱴᱟᱠᱟ ᱠᱟᱛᱮ ᱫᱟᱢ ᱛᱟᱦᱮᱸ ᱠᱟᱱᱟ᱾ ᱮᱠᱪᱩᱭᱮᱞᱤ ᱞᱟᱹᱭ ᱟᱠᱚ ᱨᱚᱵᱤᱱᱫᱨᱚᱱᱟᱛᱷ ᱴᱷᱟᱠᱩᱨ ᱱᱚᱣᱟ ᱠᱷᱟᱹᱛᱤᱨ ᱜᱮ ᱢᱮᱞᱟᱭ ᱵᱟᱹᱭᱥᱟᱹᱣ ᱦᱚᱪᱚ ᱞᱮᱫᱟ, ᱵᱚᱞᱮ ᱡᱟᱛᱮ ᱱᱚᱣᱟ ᱫᱷᱟᱨᱯᱟᱥ ᱨᱮᱱ ᱦᱚᱲ ᱠᱚ ᱠᱚᱢ ᱫᱟᱢ ᱛᱮ ᱵᱷᱟᱜᱮ ᱡᱤᱱᱤᱥ ᱠᱚ ᱧᱟᱢ ᱢᱟᱠᱚ᱾ ᱱᱚᱰᱮ ᱡᱩᱫᱤ ᱵᱞᱮᱝᱠᱮᱴ ᱠᱚᱢ ᱞᱟᱹᱭᱟ, ᱵᱞᱮᱝᱠᱮᱴ ᱠᱚᱦᱚᱸ ᱟᱹᱰᱤ ᱥᱚᱥᱛᱟ ᱛᱮ ᱧᱟᱢᱚᱜᱼᱟ ᱡᱩᱫᱤᱢ ᱫᱚᱨᱫᱟᱢ ᱫᱟᱲᱮᱭᱟᱠᱚᱣᱟ᱾ ᱟᱠᱚ ᱢᱟᱛᱚ ᱰᱷᱮᱨ ᱜᱮ ᱫᱟᱢ ᱠᱚ ᱞᱟᱹᱭᱟᱠᱚ, ᱢᱮᱱᱠᱷᱟᱱ ᱱᱤᱡᱮ ᱡᱩᱫᱤ ᱫᱚᱨᱫᱟᱢ ᱫᱟᱲᱮᱭᱟᱜ ᱟᱢ, ᱢᱟᱱᱮ ᱟᱹᱰᱤ ᱠᱚᱢ ᱫᱟᱢ ᱛᱮ 700 ᱴᱟᱠᱟ ᱨᱮᱱᱟᱜ ᱡᱤᱱᱤᱥ ᱦᱚᱸ ᱟᱢ 400 ᱴᱟᱠᱟ ᱛᱮᱢ ᱧᱟᱢ ᱫᱟᱲᱮᱭᱟᱜᱼᱟ᱾ ᱱᱚᱰᱮ ᱡᱟᱦᱟᱸ ᱯᱞᱟᱡᱳ ᱠᱚᱵᱚᱱ ᱠᱤᱨᱤᱧ ᱜᱮᱭᱟ, ᱚᱱᱟ 200-300 ᱠᱟᱛᱮ, ᱱᱚᱰᱮ ᱫᱚ 150, 130 ᱚᱱᱠᱟ ᱛᱮᱜᱮ ᱧᱟᱢᱚᱜ ᱠᱟᱱ ᱛᱟᱦᱮᱸ ᱫᱚ᱾ ᱢᱟᱱᱮ ᱫᱟᱢ ᱯᱚᱠᱠᱷᱮ ᱫᱚ ᱡᱤᱱᱤᱥ ᱠᱚᱦᱚᱸ ᱴᱷᱤᱠ ᱴᱷᱟᱠ ᱛᱟᱦᱮᱸ ᱠᱟᱱᱟ ᱟᱨᱠᱤ, ᱡᱤᱱᱤᱥ ᱠᱚᱨᱮᱱᱟᱜ ᱠᱳᱣᱟᱞᱤᱴᱤ ᱦᱚᱸ ᱴᱷᱤᱠ ᱴᱷᱟᱠ ᱛᱟᱦᱮᱸ ᱠᱟᱱᱟ᱾ ᱢᱮᱞᱟ ᱨᱮ ᱤᱧ ᱢᱤᱫᱴᱟᱝ ᱡᱤᱱᱤᱥ ᱯᱨᱚᱪᱚᱱᱰᱚ ᱡᱚᱢ ᱥᱟᱱᱟ ᱞᱤᱫᱤᱧᱟ, ᱡᱟᱦᱟᱸ ᱫᱚ ᱵᱟᱠᱚ ᱡᱚᱢ ᱦᱚᱪᱚ ᱠᱟᱫᱤᱧᱟ ᱠᱚ ᱡᱤᱨᱤᱨᱤ ᱛᱟᱠᱚ, ᱚᱢᱤᱛᱟ ᱛᱟᱠᱚ, ᱠᱷᱟᱹᱞᱤ ᱠᱚ ᱵᱟᱝ ᱵᱟᱝ ᱠᱟᱫᱤᱧᱟ᱾ ᱚᱱᱟ ᱫᱚ ᱦᱩᱭᱩᱜ ᱠᱟᱱᱟ ᱵᱩᱲᱤ ᱪᱩᱞ᱾ ᱤᱧ ᱫᱚ ᱵᱟᱹᱧ ᱵᱟᱲᱟᱭᱟ, ᱡᱤᱨᱤᱨᱤ ᱴᱷᱮᱱ ᱠᱷᱚᱱᱤᱧ ᱟᱸᱡᱚᱢ ᱠᱟᱫᱟ ᱡᱮ ᱱᱚᱣᱟ ᱫᱚ ᱵᱩᱲᱤ ᱪᱩᱞ ᱠᱚ ᱢᱮᱛᱟᱜᱼᱟ ᱠᱚ, ᱠᱤᱱᱛᱩ ᱤᱧ ᱫᱚ ᱱᱚᱣᱟ ᱡᱚᱢ ᱫᱚᱢᱮᱧ ᱠᱩᱥᱤᱭᱟᱜᱼᱟ ᱟᱨᱠᱤ᱾ ᱟᱨ ᱦᱮᱸ, ᱱᱚᱜᱼᱚᱭ ᱡᱟᱦᱟᱸ ᱞᱩᱛᱩᱨ ᱨᱮᱱᱟᱜ ᱠᱚᱯᱮ ᱧᱮᱞ ᱮᱫᱟ, ᱱᱚᱣᱟ ᱠᱚᱫᱚ ᱡᱚᱛᱚ 30 ᱴᱟᱠᱟ ᱠᱟᱛᱮ ᱛᱟᱦᱮᱸ ᱠᱟᱱᱟ᱾ ᱟᱨ ᱥᱮᱞ ᱢᱟᱞ ᱛᱟᱦᱮᱸ ᱠᱟᱱᱟ 5 ᱴᱟᱠᱟ ᱠᱷᱚᱱᱟᱜ ᱮᱛᱚᱦᱚᱵ ᱟᱠᱟᱱ ᱛᱟᱦᱮᱸᱫ᱾ ᱱᱚᱜᱼᱚᱭ ᱡᱟᱦᱟᱸ ᱯᱮ ᱧᱮᱞ ᱧᱟᱢ ᱮᱫᱟ, ᱢᱤᱫᱴᱟᱝ ᱯᱷᱟᱹᱛᱭᱟᱹ, ᱱᱚᱣᱟ ᱦᱚᱸ 5 ᱴᱟᱠᱟ ᱛᱮ ᱧᱟᱢᱚᱜ ᱠᱟᱱ ᱛᱟᱦᱮᱸᱫ, ᱡᱟᱦᱟᱸ ᱫᱚ 5 ᱴᱟᱠᱟ ᱛᱮᱫᱚ ᱵᱟᱝ ᱜᱮ ᱧᱟᱢᱚᱜᱼᱟ᱾ ᱛᱚ 5 ᱴᱟᱠᱟ, 7 ᱴᱟᱠᱟ, 10 ᱴᱟᱠᱟ, 15 ᱴᱟᱠᱟ, ᱢᱟᱱᱮ ᱚᱱᱠᱟ, ᱚᱱᱟ ᱠᱚ ᱫᱟᱢ ᱛᱮᱜᱮ ᱫᱳᱭᱱᱚᱱᱫᱤᱱ ᱠᱤᱨᱤᱧ, ᱢᱟᱱᱮ ᱫᱳᱭᱱᱚᱱᱫᱤᱱ ᱡᱟᱦᱟᱸ ᱵᱚᱱ ᱵᱮᱵᱚᱦᱟᱨᱟ, ᱚᱱᱟ ᱠᱚᱫᱚ ᱤᱱᱟᱹᱜ ᱜᱟᱱ ᱫᱟᱢ ᱛᱮᱵᱚᱱ ᱠᱤᱨᱤᱧ ᱫᱟᱲᱮᱭᱟᱜᱼᱟ᱾ ᱱᱚᱣᱟ ᱢᱮᱞᱟ ᱨᱮ ᱡᱚᱛᱚ ᱠᱷᱚᱱᱟᱜ ᱡᱟᱹᱥᱛᱤ ᱫᱟᱢ ᱫᱚ ᱛᱟᱦᱮᱸ ᱠᱟᱱᱟ ᱡᱚᱢᱟᱜ᱾ ᱢᱟᱱᱮ ᱡᱟᱦᱟᱸ ᱦᱳᱴᱮᱞ ᱠᱚ ᱛᱟᱦᱮᱸ ᱠᱟᱱᱟ, ᱚᱱᱟ ᱦᱳᱴᱮᱞ ᱠᱚᱨᱮᱱᱟᱜ ᱢᱟᱱᱮ ᱫᱟᱢ ᱟᱸᱡᱚᱢ ᱛᱮᱜᱮ ᱟᱢ ᱫᱚ ᱵᱟᱝ ᱡᱚᱢ ᱥᱟᱱᱟ ᱢᱮᱭᱟ᱾ ᱟᱨ ᱱᱚᱰᱮ ᱵᱮᱜᱽ ᱟᱹᱰᱤ ᱥᱚᱥᱛᱟ ᱛᱮ ᱧᱟᱢᱚᱜ ᱠᱟᱱ ᱛᱟᱦᱮᱸ ᱫᱚ, ᱢᱟᱱᱮ 100 ᱴᱟᱠᱟ ᱛᱮ ᱟᱹᱰᱤ ᱢᱚᱡᱽ ᱢᱚᱡᱽ ᱵᱮᱜᱽ ᱧᱟᱢᱚᱜ ᱠᱟᱱ ᱛᱟᱦᱮᱸ ᱫᱚ᱾ ᱦᱮᱸ, ᱱᱚᱣᱟ ᱦᱚᱸ ᱴᱷᱤᱠ ᱚᱵᱚᱥᱥᱚ ᱫᱚᱠᱟᱱ ᱵᱷᱤᱛᱛᱤᱠ ᱫᱟᱢ ᱛᱟᱦᱮᱸ ᱠᱟᱱᱟ, ᱠᱟᱨᱚᱱ 100 ᱴᱟᱠᱟ ᱨᱮᱱᱟᱜ ᱫᱚᱠᱟᱱ ᱛᱟᱦᱮᱸ ᱠᱟᱱᱟ, 200 ᱴᱟᱠᱟ ᱨᱮᱱᱟᱜ ᱫᱚᱠᱟᱱ ᱛᱟᱦᱮᱸ ᱠᱟᱱᱟ, 250 ᱴᱟᱠᱟ ᱨᱮᱱᱟᱜ ᱫᱚᱠᱟᱱ ᱛᱟᱦᱮᱸ ᱠᱟᱱᱟ, ᱠᱤᱱᱛᱩ ᱡᱟᱹᱥᱛᱤ ᱫᱚ 100 ᱴᱟᱠᱟ ᱨᱮᱱᱟᱜ ᱜᱮ ᱡᱟᱹᱥᱛᱤ ᱫᱚᱠᱟᱱ ᱛᱟᱦᱮᱸ ᱠᱟᱱᱟ ᱟᱨᱠᱤ᱾ ᱱᱚᱣᱟ ᱠᱚ ᱵᱮᱜᱽ ᱫᱚ 100 ᱴᱟᱠᱟ ᱫᱚ ᱠᱷᱩᱵ ᱮᱠᱴᱟ ᱵᱟᱝ ᱧᱟᱢᱚᱜᱼᱟ, ᱟᱨ ᱟᱹᱰᱤ ᱥᱚᱠᱛᱚ ᱥᱚᱠᱛᱚ ᱵᱮᱜᱽ ᱛᱟᱦᱮᱸ ᱠᱟᱱᱟ᱾ ᱱᱚᱣᱟ ᱫᱚ ᱵᱟᱝ ᱡᱮ 100 ᱴᱟᱠᱟ ᱨᱮᱱᱟᱜ ᱵᱮᱜᱽ ᱠᱟᱱᱟ ᱵᱚᱞᱮ ᱟᱹᱰᱤ ᱵᱟᱝ ᱵᱷᱟᱜᱮᱭᱟ, ᱮᱠᱫᱚᱢ ᱵᱟᱡᱮ ᱠᱳᱣᱟᱞᱤᱴᱤ, ᱚᱱᱠᱟ ᱫᱚ ᱵᱟᱝ, ᱵᱷᱟᱜᱮ ᱠᱳᱣᱟᱞᱤᱴᱤ ᱛᱟᱦᱮᱸ ᱠᱟᱱᱟ᱾ ᱴᱮᱰᱤ ᱠᱚᱦᱚᱸ ᱟᱹᱰᱤ ᱠᱚᱢ ᱠᱚᱢ ᱫᱟᱢ ᱛᱮᱠᱚ ᱛᱟᱦᱮᱸ ᱠᱟᱱᱟ ᱠᱚ, ᱢᱟᱱᱮ ᱪᱮᱫ ᱤᱧ ᱞᱟᱹᱭᱟ, ᱴᱷᱤᱠ ᱴᱷᱟᱠ ᱜᱮ ᱤᱧᱤᱧ ᱦᱟᱛᱟᱣ ᱮᱭᱟ ᱢᱮᱱᱛᱮ, ᱢᱮᱱᱠᱷᱟᱱ ᱤᱧ ᱨᱮᱱ ᱫᱚ ᱦᱚᱯᱚᱱ ᱦᱚᱯᱚᱱ ᱴᱮᱰᱤ ᱛᱟᱦᱮᱸ ᱠᱟᱱ ᱦᱚᱛᱮᱡ ᱛᱮ ᱵᱟᱠᱚ ᱦᱟᱛᱟᱣ ᱦᱚᱪᱚ ᱠᱟᱫᱤᱧᱟ᱾ ᱟᱨ ᱱᱚᱣᱟ ᱠᱚᱫᱚ ᱦᱩᱭᱩᱜ ᱠᱟᱱᱟ ᱵᱚᱸᱜᱟᱣᱟᱜ ᱟᱥᱚᱱ, ᱤᱧᱤᱧ ᱦᱟᱛᱟᱣᱟ ᱢᱮᱱᱛᱮ, ᱠᱤᱱᱛᱩ ᱚᱢᱤᱛᱟᱭ ᱢᱤᱛᱟᱹᱧ ᱠᱟᱱᱟ, ᱵᱚᱸᱜᱟ ᱠᱚᱫᱚ ᱟᱢ ᱫᱚ ᱵᱟᱹᱱᱩᱜ ᱠᱚᱛᱟᱢᱟ, ᱵᱟᱢ ᱯᱩᱡᱟᱹ ᱟᱠᱚᱣᱟ, ᱟᱢ ᱫᱚ ᱟᱞᱚᱢ ᱦᱟᱛᱟᱣᱟ᱾ ᱢᱮᱱᱠᱷᱟᱱ ᱫᱩᱠ ᱨᱮᱱᱟᱜ ᱠᱟᱛᱷᱟ, ᱤᱧ ᱫᱚ ᱵᱚᱸᱜᱟ ᱫᱚᱧ ᱯᱟᱹᱛᱭᱟᱹᱣ ᱟᱠᱚᱣᱟ ᱥᱮ᱾ ᱛᱚ ᱡᱟᱜᱮ, ᱤᱧ ᱢᱤᱫᱴᱟᱝ ᱤᱧ ᱠᱷᱚᱡᱚᱜᱼᱟ, ᱢᱟᱱᱮ ᱪᱟᱸᱫᱳ ᱵᱚᱸᱜᱟ ᱴᱷᱮᱱ, ᱡᱮ ᱤᱧ ᱮᱛᱚ ᱴᱩᱠᱩ ᱠᱤᱥᱟᱹᱲᱤᱧ ᱢᱟ, ᱡᱟᱛᱮ ᱠᱚᱨᱮ ᱡᱟᱦᱟᱸᱭ ᱠᱚᱠᱚᱭ ᱦᱚᱲ ᱠᱚ ᱛᱟᱦᱮᱱᱟᱠᱚ, ᱩᱱᱠᱩ ᱠᱚ ᱡᱟᱛᱮᱧ ᱮᱢ ᱫᱟᱲᱮᱭᱟᱠᱚ ᱢᱟ, ᱥᱟᱦᱟᱡᱽᱡᱚ ᱫᱟᱲᱮᱭᱟᱠᱚ ᱢᱟᱹᱧ᱾ ᱠᱟᱨᱚᱱ ᱤᱧ ᱱᱤᱡᱮ ᱜᱮᱛᱚ ᱵᱷᱤᱠᱟᱨᱤ, ᱵᱟᱹᱧ ᱮᱢ ᱫᱟᱲᱮᱭᱟᱠᱚᱣᱟ, ᱠᱚᱥᱴᱚᱧ ᱟᱹᱭᱠᱟᱹᱣᱟ᱾ ᱛᱚ ᱡᱟᱜᱮ, ᱛᱟᱨᱯᱚᱨᱮ ᱟᱞᱮ ᱞᱮ ᱜᱚᱴᱟ ᱞᱮᱫᱟᱞᱮ ᱡᱮ ᱱᱟᱜᱚᱨᱫᱚᱞᱟ ᱨᱮ ᱫᱮᱡ, ᱠᱤᱱᱛᱩ ᱮᱛᱚ ᱩᱥᱩᱞ ᱧᱮᱞᱚᱜ ᱠᱟᱱ ᱛᱟᱦᱮᱸᱫ, ᱡᱟᱦᱟᱸ ᱠᱷᱟᱹᱛᱤᱨ ᱱᱟᱜᱚᱨᱫᱚᱞᱟ ᱨᱮ ᱵᱟᱞᱮ ᱫᱮᱡ ᱞᱮᱱᱟᱞᱮ᱾ ᱟᱨ ᱵᱷᱟᱲᱟ, ᱢᱟᱱᱮ ᱱᱟᱜᱚᱨᱫᱚᱞᱟ ᱨᱮ ᱫᱮᱡ ᱞᱟᱹᱜᱤᱫ ᱡᱟᱦᱟᱸ ᱪᱟᱨᱡᱽ ᱠᱚ ᱦᱟᱛᱟᱣᱮᱫ ᱛᱟᱦᱮᱸᱫ, ᱚᱱᱟ 100 ᱴᱟᱠᱟ ᱠᱟᱛᱮᱫ᱾ ᱤᱧ ᱫᱚ ᱚᱱᱟᱛᱮ ᱢᱤᱫᱴᱟᱝ ᱥᱳᱭᱮᱴᱟᱨ ᱜᱮ ᱦᱩᱭᱩᱜ ᱛᱤᱧᱟᱹ, ᱚᱱᱟᱛᱮ ᱵᱟᱞᱮ ᱫᱮᱡ ᱞᱮᱱᱟ᱾ ᱟᱨ ᱛᱟᱨᱯᱚᱨᱮ ᱵᱟᱣᱩᱞ ᱥᱮᱨᱮᱧ ᱱᱚᱰᱮ ᱧᱮᱞ ᱠᱮᱫᱟᱞᱮ, ᱟᱸᱡᱚᱢᱮᱫ ᱛᱟᱦᱮᱸᱫ ᱞᱮ, ᱠᱟᱨᱚᱱ ᱵᱳᱞᱯᱩᱨ ᱨᱮᱱᱟᱜ ᱟᱥᱚᱞ, ᱪᱮᱫ ᱤᱧ ᱞᱟᱹᱭᱟ, ᱟᱠᱚᱨᱥᱚᱱ ᱜᱮ ᱦᱩᱭᱩᱜ ᱠᱟᱱᱟ ᱵᱟᱣᱩᱞ᱾ ᱢᱟᱱᱮ ᱮᱛᱚ ᱪᱮᱨᱦᱟ ᱱᱚᱰᱮ ᱟᱹᱭᱠᱟᱹᱜᱼᱟ ᱵᱟᱣᱩᱞ ᱥᱮᱨᱮᱧ ᱠᱚ ᱟᱸᱡᱚᱢ, ᱢᱟᱱᱮ ᱱᱚᱸᱰᱮᱱᱟᱜ ᱯᱚᱨᱤᱵᱮᱥ ᱠᱚ ᱟᱛᱮᱫ ᱚᱱᱟ ᱥᱮᱨᱮᱧ ᱠᱚ ᱮᱛᱚ ᱪᱮᱨᱦᱟ ᱢᱮᱥᱟ ᱠᱚᱜᱼᱟ, ᱡᱟᱦᱟᱸ ᱫᱚ ᱪᱮᱫ ᱤᱧ ᱞᱟᱹᱭᱟ, ᱢᱟᱱᱮ ᱵᱚᱞᱟᱨ ᱵᱟᱭᱨᱮ ᱟᱨᱠᱤ᱾ ᱚᱱᱟ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ ᱛᱤᱱᱟᱹᱜ ᱪᱮᱨᱦᱟ, ᱟᱯᱮ ᱯᱮ ᱦᱤᱡᱩᱜᱼᱟ ᱛᱚᱵᱮ ᱯᱮ ᱵᱩᱡᱟᱯᱮ᱾ ᱢᱟᱱᱮ ᱮᱛᱚ ᱵᱟᱡᱟᱨ ᱠᱟᱱᱟ, ᱵᱟᱡᱟᱨ ᱥᱚᱛᱛᱮᱣ ᱩᱱᱟᱹᱜ ᱪᱮᱨᱦᱟ ᱯᱨᱚᱠᱤᱛᱤ ᱨᱮᱱᱟᱜ, ᱪᱮᱫ ᱤᱧ ᱞᱟᱹᱭᱟ, ᱦᱟᱵ ᱵᱷᱟᱵ ᱟᱨᱠᱤ, ᱯᱩᱨᱟᱹ ᱮᱠᱫᱚᱢ ᱟᱹᱰᱤ ᱢᱚᱡᱽ᱾ ᱢᱟᱱᱮ ᱢᱚᱱᱮ ᱠᱚ ᱮᱠᱫᱚᱢ ᱥᱟᱱᱛᱤ ᱩᱛᱟᱹᱨᱚᱜᱼᱟ, ᱢᱟᱱᱮ ᱩᱱᱟᱹᱜ ᱪᱟᱪᱟᱢᱪᱤ ᱵᱟᱝ ᱟᱹᱭᱠᱟᱹᱜᱼᱟ ᱵᱟᱡᱟᱨ ᱠᱚᱨᱮ ᱦᱚᱸ, ᱟᱹᱰᱤ ᱥᱟᱱᱛᱚ ᱯᱚᱨᱤᱵᱮᱥ ᱟᱹᱭᱠᱟᱹᱜᱼᱟ ᱟᱨᱠᱤ᱾ ᱛᱚ ᱡᱟᱠᱜᱮ, ᱵᱟᱣᱩᱞ ᱥᱮᱨᱮᱧ ᱠᱚ ᱟᱸᱡᱚᱢ ᱵᱟᱲᱟ ᱠᱟᱛᱮ ᱟᱞᱮ ᱫᱚ ᱟᱫᱚ ᱚᱲᱟᱜ ᱞᱮ ᱨᱩᱣᱟᱹᱲ ᱞᱮᱱᱟ᱾ ᱟᱞᱮ ᱫᱚ ᱵᱟᱝ, ᱤᱧ ᱟᱨ ᱚᱢᱤᱛᱟ ᱞᱤᱧ ᱨᱩᱣᱟᱹᱲ ᱞᱮᱱᱟ, ᱡᱤᱨᱤ ᱫᱚ ᱜᱟᱛᱮ ᱠᱚ ᱥᱟᱞᱟᱜ ᱛᱟᱦᱮᱸ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱪᱮᱫᱠᱟ ᱛᱤᱱᱟᱹᱜ ᱡᱚᱛᱚ ᱡᱤᱱᱤᱥ ᱤᱧ ᱥᱟᱵ ᱟᱠᱟᱫ ᱛᱟᱦᱮᱸᱫ ᱤᱧ ᱜᱮ᱾ ᱡᱤᱨᱤ, ᱥᱚᱨᱤ, ᱚᱢᱤᱛᱟ ᱡᱟᱦᱟᱸᱭ ᱦᱟᱛᱟᱣ ᱟᱠᱟᱫ ᱛᱟᱦᱮᱸᱫ ᱩᱱᱤᱭᱟᱜ ᱡᱤᱱᱤᱥ ᱦᱚᱸ ᱤᱧ ᱜᱤᱧ ᱥᱟᱵ ᱟᱠᱟᱫ ᱛᱟᱦᱮᱸᱫ ᱤᱧ, ᱟᱨ ᱤᱧ ᱡᱟᱦᱟᱸ ᱠᱚᱧ ᱦᱟᱛᱟᱣ ᱟᱠᱟᱫ ᱛᱟᱦᱮᱸᱫ ᱚᱱᱟ ᱠᱚ ᱤᱧ ᱜᱤᱧ ᱥᱟᱵ ᱟᱠᱟᱫ ᱛᱟᱦᱮᱸᱫ᱾ ᱢᱟᱱᱮ ᱩᱱᱤ ᱫᱚ ᱯᱨᱚᱪᱚᱱᱰᱚ ᱞᱟᱸᱜᱟ ᱟᱠᱟᱱ ᱛᱟᱦᱮᱸ ᱫᱚᱭ᱾ ᱪᱟᱞᱟᱜ ᱦᱚᱨ ᱨᱮᱱᱟᱜ ᱟᱹᱵᱤᱱ ᱫᱚ᱾ ᱤᱧ ᱦᱮᱡ ᱠᱟᱛᱮ ᱞᱤᱧ ᱫᱩᱲᱩᱵ ᱮᱱᱟᱞᱤᱧ, ᱰᱟᱸᱰᱟ ᱫᱚ ᱚᱠᱚᱭ ᱪᱚᱝ, ᱤᱧ ᱦᱮᱡ ᱠᱟᱛᱮ᱾ ᱟᱨᱮ, ᱜᱟᱯᱟ ᱢᱮᱭᱟᱝ ᱢᱮᱱᱟᱜ ᱜᱮᱭᱟ᱾ ᱛᱚ ᱜᱟᱛᱮ, ᱟᱞᱮ ᱫᱚ ᱢᱮᱞᱟ ᱠᱷᱚᱱᱟᱜ ᱞᱮ ᱦᱮᱡ ᱟᱠᱟᱱᱟ᱾ ᱱᱤᱛᱚᱜ ᱫᱚ ᱟᱹᱰᱤ ᱡᱳᱨ ᱰᱟᱸᱰᱟ ᱦᱟᱹᱥᱩᱭᱮᱫ ᱞᱮᱭᱟ᱾ ᱡᱤᱨᱤ ᱫᱚ ᱱᱚᱜᱼᱚᱭ ᱜᱟᱛᱮ ᱠᱚ ᱦᱮᱡ ᱞᱮᱱ ᱛᱟᱦᱮᱸ ᱠᱚ, ᱥᱴᱮᱥᱚᱱ ᱮ ᱤᱫᱤ ᱦᱚᱴᱚ ᱠᱟᱜ ᱠᱚᱣᱟ, ᱟᱨ ᱱᱚᱜᱼᱚᱭ ᱱᱤᱛᱚᱜ ᱨᱩᱣᱟᱹᱲ ᱠᱟᱱᱟ᱾ ᱱᱩᱭ ᱫᱚ ᱟᱹᱰᱤ ᱠᱷᱟᱨᱟᱯ ᱚᱵᱚᱥᱛᱟ ᱛᱟᱭ᱾ ᱢᱮᱞᱟ ᱨᱮ ᱪᱟᱞᱟᱣ ᱞᱮᱱᱟᱞᱮ ᱢᱤᱫ ᱥᱟᱶᱛᱮ, ᱠᱤᱱᱛᱩ ᱚᱸᱰᱮ ᱠᱷᱚᱱᱟᱜ ᱜᱮ ᱩᱱᱤ ᱫᱚ ᱚᱨᱫᱷᱮᱠ ᱫᱚ ᱪᱟᱞᱟᱣ ᱠᱟᱱᱟᱭ᱾ ᱪᱟᱞᱟᱣ ᱮᱱᱟ, ᱢᱟᱱᱮ ᱢᱤᱫ ᱜᱷᱟᱹᱲᱤᱡ ᱵᱟᱭ ᱛᱟᱦᱮᱸ ᱞᱮᱱᱟ᱾ ᱜᱮ, ᱤᱧ ᱫᱚᱧ ᱢᱮᱱᱫᱟ ᱦᱩᱭᱱᱟ ᱡᱟᱹᱱᱤᱡ᱾ ᱪᱟᱞᱟᱣ ᱠᱟᱱᱟ, ᱵᱟᱲᱟᱭᱟᱢ? ᱠᱚᱥᱢᱚ ᱦᱟᱹᱵᱤᱡ, ᱚᱸᱰᱮ ᱠᱷᱚᱱ 10 ᱴᱟᱠᱟ ᱵᱷᱟᱲᱟ ᱠᱟᱛᱮ ᱴᱳᱴᱳ ᱛᱮᱞᱤᱧ ᱪᱟᱞᱟᱣ᱾ ᱛᱚ ᱚᱱᱟ ᱫᱚ ᱡᱤᱨᱤ ᱨᱮᱫᱚ ᱵᱷᱟᱜᱮ ᱴᱷᱤᱠ ᱫᱚ ᱫᱟᱬᱟ ᱵᱟᱝ ᱦᱩᱭ ᱠᱟᱱ ᱛᱟᱭᱟ᱾ ᱜᱟᱯᱟ ᱟᱨᱚ ᱦᱟᱸᱜ ᱞᱮ ᱫᱟᱬᱟᱱᱟᱞᱮ, ᱟᱨ ᱜᱟᱯᱟ ᱤᱧ ᱫᱟᱫᱟ ᱦᱤᱡᱩᱜᱼᱟ ᱦᱟᱸᱜ᱾ ᱛᱚ ᱜᱟᱯᱟ ᱫᱚᱢᱮ ᱞᱮ ᱫᱟᱬᱟᱭᱟ ᱟᱨᱚ᱾ ᱜᱟᱯᱟ ᱫᱚ ᱦᱚᱭᱛᱳ ᱪᱮᱫ ᱦᱚᱸ ᱚᱱᱠᱟ ᱫᱚ ᱵᱟᱞᱮ ᱦᱟᱛᱟᱣᱟᱞᱮ, ᱥᱩᱫᱷᱩ ᱞᱮ ᱫᱟᱬᱟᱭᱟ, ᱠᱟᱨᱚᱱ ᱡᱟᱦᱟᱸ ᱛᱤᱱᱟᱹᱜ ᱦᱟᱛᱟᱣ ᱦᱟᱛᱟᱣ ᱦᱩᱭ ᱠᱟᱱᱟ᱾ ᱤᱧ ᱫᱚ ᱡᱚᱢ ᱟᱨ ᱡᱤᱱᱤᱥ ᱠᱚ ᱦᱟᱛᱟᱣ ᱛᱮ, ᱢᱟᱱᱮ, ᱳᱭ 10,000 ᱤᱧ ᱞᱟᱹᱭᱟ ᱢᱮᱱᱛᱮ, 1000 ᱴᱟᱠᱟᱧ ᱠᱷᱚᱨᱪᱟ ᱠᱟᱱᱟ᱾ ᱫᱤᱫᱤ 1000 ᱴᱟᱠᱟ ᱠᱩᱞ ᱟᱹᱫᱤᱧᱟ, ᱚᱱᱟ ᱫᱚ ᱪᱟᱵᱟ ᱠᱟᱱᱟ, ᱢᱟᱱᱮ ᱯᱨᱚᱪᱩᱨ ᱞᱮ ᱡᱚᱢ ᱠᱟᱫᱟᱞᱮ ᱟᱨ ᱡᱤᱱᱤᱥ ᱞᱮ ᱦᱟᱛᱟᱣ ᱠᱟᱫᱟ ᱥᱚᱥᱛᱟ ᱥᱚᱥᱛᱟ᱾ ᱛᱚ ᱡᱟᱠ ᱜᱮ, ᱪᱚᱞᱚ, ᱡᱟᱦᱟᱸ ᱠᱚᱯᱮ ᱦᱮᱡ ᱠᱟᱱᱟ, ᱟᱹᱰᱤ ᱟᱹᱰᱤ ᱥᱟᱨᱦᱟᱣ, ᱟᱨ ᱡᱟᱦᱟᱸ ᱠᱚ ᱵᱟᱯᱮ ᱦᱮᱡ ᱠᱟᱱᱟ, ᱯᱚᱨᱮᱨ ᱵᱚᱪᱷᱚᱨ ᱦᱤᱡᱩᱜ ᱯᱮ᱾ ᱛᱚ ᱴᱷᱤᱠ ᱜᱮᱭᱟ, ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟ᱾ ᱴᱟᱴᱟ᱾